ᱠᱩᱠᱢᱩ ᱫᱤᱥᱚᱢ ᱨᱟᱡᱟ ᱤᱧ ᱫᱚ, ᱟᱢ ᱫᱚ ᱡᱤᱣᱤ ᱨᱤᱱᱤᱡ ᱨᱟᱱᱤ᱾ ᱚᱦᱟᱭ ᱜᱟᱛᱮ, ᱤᱧ ᱫᱚ ᱡᱩᱨᱤ ᱵᱟᱹᱜᱤ ᱠᱟᱛᱮ ᱤᱧ ᱥᱟᱺᱜᱤᱧ ᱮᱱᱟ᱾ ᱡᱚᱦᱟᱨ, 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 ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫ ᱨᱟᱹᱥᱠᱟᱹ ᱨᱮᱭᱟᱜ ᱠᱷᱚᱵᱚᱨ ᱠᱟᱱᱟ, ᱟᱹᱰᱤ ᱰᱷᱮᱨ ᱦᱚᱲ ᱱᱟᱞᱦᱟ ᱛᱩᱢᱟᱹᱞ ᱞᱟᱹᱜᱤᱫ ᱥᱟᱺᱜᱤᱧ ᱫᱤᱥᱚᱢ ᱠᱚ ᱥᱮᱱᱚᱜᱼᱟ᱾ ᱟᱨ 3, M3, M3᱾ ᱦᱮᱸ? ᱠᱩᱞᱤ ᱢᱮ, ᱠᱩᱞᱤ ᱢᱮ, ᱠᱩᱞᱤ ᱢᱮ, ᱠᱩᱞᱤ ᱢᱮ᱾ M ᱥᱮ N? M, M3᱾ ᱢᱤᱫ ᱴᱷᱮᱱ ᱢᱮᱱᱟᱜ ᱵᱚᱱᱟ᱾ ᱱᱟᱞᱦᱟ ᱛᱩᱢᱟᱹᱞ ᱞᱟᱹᱜᱤᱫ ᱟᱹᱰᱤ ᱥᱟᱺᱜᱤᱧ ᱫᱤᱥᱚᱢ ᱠᱚ ᱫᱟᱬᱟᱱᱟ, ᱢᱮᱱᱠᱷᱟᱱ ᱛᱮᱦᱮᱧ ᱢᱤᱫ ᱨᱟᱹᱥᱠᱟᱹ ᱠᱷᱚᱵᱚᱨ᱾ ᱛᱮᱦᱮᱧ ᱫᱚ ᱟᱞᱮ ᱥᱟᱶ ᱨᱮ ᱢᱮᱱᱟᱜ ᱞᱮᱭᱟ, ᱧᱮᱞ ᱫᱟᱲᱮᱭᱟᱜ ᱠᱟᱱᱟ ᱯᱮ, ᱢᱤᱫ ᱦᱤᱨᱳ ᱦᱮᱱᱰᱥᱟᱢ ᱠᱚᱲᱟ᱾ ᱟᱨ ᱛᱮᱦᱮᱧ ᱫᱚ ᱡᱟᱹᱥᱤᱰᱤ ᱡᱚᱝᱥᱚᱱ ᱠᱷᱚᱱ ᱩᱛᱛᱚᱨᱟᱠᱷᱚᱸᱰ ᱞᱮ ᱥᱮᱱᱚᱜ ᱠᱟᱱᱟ᱾ ᱟᱨ ᱞᱮ ᱧᱮᱞ ᱦᱚᱪᱚ ᱯᱮᱭᱟ ᱩᱛᱛᱚᱨᱟᱠᱷᱚᱸᱰ ᱨᱮᱭᱟᱜ ᱱᱟᱡᱟᱨᱟ᱾ ᱠᱩᱞᱤ ᱢᱮ, ᱡᱟᱦᱟᱸᱴᱟᱜ ᱠᱩᱞᱤ᱾ ᱛᱟᱺᱜᱤ ᱨᱮ ᱛᱟᱦᱮᱱ ᱯᱮ᱾ ᱴᱤᱠᱤᱴ ᱫᱟ᱾ ᱪᱮᱱᱮᱞ ᱠᱚ ᱥᱟᱵᱥᱠᱨᱟᱭᱤᱵ ᱠᱟᱜ ᱯᱮ ᱱᱟᱦᱟᱜ᱾ ᱥᱮᱢᱤ ᱩᱪᱟᱹᱲ ᱠᱮᱫᱟ, ᱟᱨ ᱨᱤᱥᱟᱨᱪ ᱵᱟᱲᱟ ᱠᱮᱫᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ ᱱᱟᱦᱟᱜ, ᱟᱨ ᱥᱮᱭᱟᱨ ᱛᱟᱵᱚᱱ ᱯᱮ᱾ ᱦᱮᱸ, ᱥᱟᱱᱟᱢ ᱠᱚ ᱜᱟᱛᱮ, ᱫᱮᱞᱟ ᱟᱹᱞᱤᱧ ᱥᱟᱶᱛᱮ ᱟᱯᱮ ᱦᱚᱸ ᱫᱮᱞᱟ ᱩᱭᱦᱟᱹᱨ ᱫᱚᱦᱚᱭ ᱯᱮ᱾ ᱟᱹᱞᱤᱧ ᱚᱠᱟ ᱠᱩᱥᱤ ᱨᱟᱹᱥᱠᱟᱹ ᱟᱯᱮ ᱞᱤᱧ ᱡᱟᱹᱦᱤᱨ ᱟᱯᱮ ᱠᱟᱱᱟ, ᱥᱟᱱᱟᱢ ᱠᱚ ᱵᱩᱡᱷᱟᱹᱣ ᱧᱟᱢ ᱯᱮ᱾ ᱚᱠᱟ ᱫᱚ ᱟᱞᱮ ᱱᱚᱣᱟ ᱨᱮᱦᱟᱵ ᱜᱞᱳᱵᱟᱞ ᱢᱟᱨᱠᱮᱴᱤᱝ ᱯᱨᱟᱭᱵᱷᱮᱴ ᱞᱤᱢᱤᱴᱮᱰ ᱠᱷᱚᱱ ᱟᱹᱰᱤ ᱢᱚᱡᱽ ᱚᱯᱥᱚᱨ ᱢᱚᱠᱟ ᱪᱟᱞᱟᱜ ᱨᱮᱭᱟᱜ ᱞᱮ ᱧᱟᱢ ᱠᱟᱫᱟ᱾ ᱢᱮᱛᱟᱜ ᱢᱮ ᱱᱤᱛᱚᱜ ᱱᱚᱣᱟ ᱴᱨᱮᱱ ᱡᱟᱹᱥᱤᱰᱤ ᱨᱮ ᱢᱮᱱᱟᱜ ᱞᱮᱭᱟ, ᱴᱨᱮᱱ ᱯᱞᱟᱴᱯᱷᱚᱨᱢ ᱨᱮ᱾ ᱱᱚᱸᱰᱮ ᱠᱷᱚᱱ ᱥᱤᱫᱷᱮ ᱞᱮ ᱨᱟᱣᱟᱱᱟ ᱮᱠᱫᱚᱢ ᱩᱛᱛᱚᱨᱟᱠᱷᱚᱸᱰ᱾ ᱟᱫᱚ ᱩᱛᱛᱚᱨᱟᱠᱷᱚᱸᱰ ᱨᱮ ᱥᱮᱱ ᱠᱟᱛᱮ ᱚᱸᱰᱮ 3 ᱫᱤᱱ ᱨᱮᱭᱟᱜ ᱟᱞᱮᱭᱟᱜ ᱟᱹᱰᱤ ᱢᱚᱡᱽ ᱴᱨᱮᱱᱤᱝ ᱯᱨᱳᱜᱨᱟᱢ᱾ ᱴᱨᱮᱱᱤᱝ ᱯᱨᱳᱜᱨᱟᱢ, ᱥᱟᱱᱟᱢ ᱞᱮᱠᱟᱱᱟᱜ ᱚᱸᱰᱮ ᱪᱮᱫ ᱚᱯᱥᱚᱨ ᱨᱮᱭᱟᱜ ᱢᱚᱠᱟ ᱠᱚ ᱮᱢ ᱠᱟᱜ ᱞᱮᱭᱟ᱾ ᱟᱫᱚ ᱫᱮᱞᱟ ᱟᱞᱮ ᱠᱚ ᱥᱟᱶᱛᱮ ᱟᱯᱮ ᱥᱟᱱᱟᱢ ᱠᱚ ᱥᱮᱫ ᱠᱷᱚᱱ ᱜᱩᱱ ᱢᱟᱱᱟᱣ ᱡᱚᱦᱟᱨ᱾ ᱛᱟᱺᱜᱤ ᱨᱮ ᱛᱟᱦᱮᱱ ᱯᱮ᱾ ᱛᱟᱭᱚᱢ ᱥᱮᱫ ᱵᱷᱤᱰᱤᱭᱳ ᱧᱟᱢ ᱞᱟᱹᱜᱤᱫ ᱛᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱚᱸᱰᱮ ᱩᱛᱛᱚᱨᱟᱠᱷᱚᱸᱰ ᱨᱮᱭᱟᱜ ᱱᱟᱡᱟᱨᱟ ᱧᱮᱞ ᱦᱚᱪᱚ ᱫᱟᱲᱮᱭᱟᱜ ᱯᱮ᱾ ᱢᱤᱫ ᱵᱟᱨ ᱠᱟᱛᱷᱟ, ᱢᱤᱫ ᱵᱟᱨ ᱥᱤᱱᱤᱭᱟᱨ ᱟᱨ ᱥᱟᱠᱥᱮᱥᱯᱷᱩᱞ ᱞᱤᱰᱟᱨ ᱠᱚᱣᱟᱜ ᱤᱱᱴᱟᱨᱵᱷᱤᱭᱩ ᱠᱚᱯᱮ ᱧᱟᱢ ᱫᱟᱲᱮᱭᱟᱜᱼᱟ ᱱᱚᱣᱟ ᱪᱮᱱᱮᱞ ᱨᱮ᱾ ᱢᱟ ᱮᱱᱠᱷᱟᱱ ᱛᱟᱺᱜᱤ ᱨᱮ ᱛᱟᱦᱮᱱ ᱯᱮ, ᱧᱮᱞ ᱞᱟᱹᱜᱤᱫ ᱛᱮ, ᱥᱮᱭᱟᱨ ᱞᱟᱹᱜᱤᱫ ᱛᱮ ᱟᱯᱮ ᱥᱟᱱᱟᱢ ᱠᱚ ᱫᱚᱦᱲᱟ ᱛᱮ᱾